ᱥᱟᱱᱟᱢ ᱠᱚ ᱥᱟᱱᱛᱟᱲ ᱰᱤᱡᱤᱴᱟᱞ ᱜᱷᱟᱨᱚᱸᱡᱽ ᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱡᱚᱦᱟᱨ᱾ ᱛᱚ ᱟᱹᱞᱤᱧ ᱜᱮ ᱪᱷᱟᱹᱜᱩᱱᱟᱛᱷ ᱥᱚᱨᱮᱱ᱾ ᱛᱚ ᱛᱮᱦᱮᱧᱟᱜ ᱱᱚᱣᱟ ᱵᱷᱤᱰᱤᱭᱳ ᱨᱮᱵᱚᱱ ᱧᱮᱞ ᱫᱟᱲᱮᱭᱟᱜᱼᱟ, ᱡᱟᱦᱟᱸ ᱫᱚ 25-26 ᱥᱮᱯᱴᱮᱢᱵᱚᱨ ᱦᱤᱞᱳᱜ ᱦᱩᱭᱱᱟ ᱟᱞᱮ ᱟᱹᱛᱩ ᱥᱩᱨ ᱨᱮᱜᱮ, ᱡᱟᱦᱟᱸ ᱫᱚᱠᱚ ᱥᱟᱯᱲᱟᱣ ᱞᱮᱫ ᱛᱟᱦᱮᱸᱫ ᱱᱮᱠᱲᱟ ᱰᱩᱝᱨᱤ ᱠᱞᱟᱵᱽ ᱯᱟᱦᱴᱟ ᱥᱮᱱ ᱠᱷᱚᱱ ᱯᱷᱩᱴᱵᱚᱞ ᱴᱩᱨᱱᱟᱢᱮᱱᱴ ᱵᱟᱨ ᱢᱟᱦᱟ ᱨᱮᱱᱟᱜ᱾ ᱛᱚ ᱱᱚᱣᱟ ᱵᱷᱤᱰᱤᱭᱳ ᱨᱮᱫᱚ ᱦᱟᱸᱜ ᱯᱩᱨᱟᱹ ᱫᱚ ᱦᱟᱸᱜ ᱯᱷᱩᱴᱵᱚᱞ ᱠᱷᱮᱞ ᱫᱚ ᱵᱟᱹᱧ ᱩᱫᱩᱜ ᱫᱟᱲᱮ ᱟᱠᱟᱫᱼᱟ᱾ ᱡᱟᱦᱟᱸ ᱫᱚ ᱥᱤᱨᱯᱟᱹ ᱪᱟᱯᱟᱞ ᱛᱟᱦᱮᱸ ᱠᱟᱱᱟ, ᱚᱱᱟ ᱥᱤᱨᱯᱟᱹ ᱪᱟᱯᱟᱞ ᱨᱮᱱᱟᱜ ᱠᱤᱪᱷᱩ ᱵᱷᱤᱰᱤᱭᱳ ᱢᱮᱱᱟᱜᱼᱟ᱾ ᱟᱨ ᱟᱵᱚᱭᱤᱡ ᱡᱟᱦᱟᱸᱭ ᱱᱩᱭ ᱢᱟᱨᱟᱝ ᱯᱮᱲᱟ ᱞᱮᱠᱟ ᱛᱮᱠᱤᱱ ᱥᱮᱴᱮᱨ ᱛᱟᱦᱮᱸ ᱠᱟᱱᱟ ᱠᱤᱱ ᱵᱟᱵᱩᱞᱟᱞ ᱥᱚᱨᱮᱱ ᱜᱚᱢᱠᱮ ᱛᱟᱹᱠᱤᱱ, ᱩᱱᱠᱤᱱ ᱦᱚᱸ ᱠᱷᱤᱞᱟᱲᱤ ᱠᱚ ᱵᱟᱠᱷᱨᱟ ᱟᱨ ᱡᱟᱦᱟᱸ ᱛᱤᱱᱟᱹᱜ ᱧᱮᱧᱮᱞᱤᱭᱟᱹ ᱫᱚᱨᱥᱚᱠ ᱠᱚ ᱞᱟᱹᱜᱤᱫ ᱟᱨ ᱟᱵᱚ ᱱᱚᱣᱟ ᱥᱟᱶᱛᱟ ᱤᱫᱤ ᱠᱟᱛᱮ ᱟᱹᱰᱤ ᱱᱟᱯᱟᱭ ᱠᱟᱛᱷᱟ ᱠᱤᱱ ᱞᱟᱹᱭ ᱦᱚᱪᱚ ᱟᱠᱟᱫᱼᱟ᱾ ᱛᱚ ᱞᱟᱦᱟ ᱥᱮᱱ ᱵᱷᱤᱰᱤᱭᱳ ᱧᱮᱞ ᱛᱟᱵᱚᱱ ᱯᱮ, ᱥᱟᱱᱟᱢ ᱯᱮ ᱵᱟᱲᱟᱭ ᱫᱟᱲᱮᱭᱟᱜᱼᱟ᱾ ᱛᱚ ᱱᱚᱣᱟ ᱨᱮ ᱵᱟᱹᱲᱛᱤ ᱛᱮ ᱡᱚᱦᱟᱨ ᱠᱟᱛᱮ ᱱᱤᱠᱟᱹ ᱞᱤᱧ ᱠᱷᱚᱡᱚᱜ ᱠᱟᱱᱟ, ᱡᱟᱦᱟᱸ ᱞᱮᱠᱟ ᱱᱚᱣᱟ ᱵᱷᱤᱰᱤᱭᱳ ᱞᱤᱧ ᱨᱟᱠᱟᱵ ᱟᱠᱟᱫᱼᱟ, ᱛᱚ ᱩᱱ ᱡᱚᱦᱚᱜ ᱢᱮᱱᱫᱚ ᱚᱱᱟ ᱞᱟᱭᱤᱴ, ᱦᱮᱞᱳᱡᱮᱱ ᱞᱟᱭᱤᱴ, ᱢᱮᱱᱫᱚ ᱥᱟᱢᱟᱝ ᱥᱮᱱ ᱠᱷᱚᱱ ᱫᱚ ᱵᱟᱝ ᱛᱟᱦᱮᱸ ᱠᱟᱱᱟ, ᱢᱮᱱᱫᱚ ᱯᱟᱹᱪᱷᱞᱟᱹ ᱥᱮᱱ ᱠᱷᱚᱱ᱾ ᱟᱨ ᱚᱱᱟ ᱡᱟᱦᱟᱸ ᱵᱮᱱᱟᱣ ᱞᱮᱫᱼᱟ ᱠᱚ, ᱠᱚᱢᱤᱴᱤ ᱨᱩᱢ ᱠᱚ ᱵᱮᱱᱟᱣ ᱞᱮᱫᱼᱟ, ᱛᱚ ᱚᱱᱟ ᱠᱷᱚᱱ ᱫᱚ ᱵᱟᱦᱨᱮ ᱨᱮ ᱯᱩᱲᱤᱭᱟᱹ ᱨᱮᱜᱮ ᱱᱚᱣᱟ ᱫᱚ ᱥᱤᱨᱯᱟᱹ ᱪᱟᱯᱟᱞ ᱫᱚ ᱦᱩᱭᱮᱱᱟ᱾ ᱛᱚ ᱩᱱ ᱡᱚᱦᱚᱜ ᱠᱮᱢᱮᱨᱟ ᱨᱮ ᱟᱹᱰᱤ ᱯᱨᱚᱵᱞᱮᱢ ᱦᱤᱡᱩᱜ ᱠᱟᱱ ᱛᱟᱦᱮᱸᱫ, ᱛᱚ ᱢᱟᱱᱮ ᱧᱩᱛ ᱜᱮ ᱧᱮᱞᱚᱜ ᱠᱟᱱᱟ, ᱦᱮᱸ ᱥᱮ? ᱟᱯᱮ ᱯᱮ ᱧᱮᱞ ᱫᱟᱲᱮᱭᱟᱜ ᱛᱟᱵᱚᱱᱟ᱾ ᱛᱚ ᱚᱱᱟ ᱞᱟᱹᱜᱤᱫ ᱛᱮ ᱟᱹᱰᱤ ᱟᱹᱰᱤ ᱥᱟᱭ ᱥᱟᱭ ᱤᱠᱟᱹ ᱞᱤᱧ ᱠᱷᱚᱡᱚᱜ ᱠᱟᱱᱟ᱾ ᱛᱚ ᱮᱱᱛᱮ ᱨᱮᱦᱚᱸ ᱮᱰᱡᱟᱥᱴ ᱠᱟᱜ ᱛᱟᱵᱚᱱ ᱯᱮ, ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱦᱮᱸ ᱥᱮ? ᱳᱠᱮ, ᱴᱷᱤᱠ ᱜᱮᱭᱟ᱾ ᱡᱷᱟᱨᱠᱷᱚᱸᱰ ᱢᱩᱠᱛᱤ ᱢᱳᱨᱪᱟ ᱡᱤᱛᱠᱟᱹᱨ, ᱡᱷᱟᱨᱠᱷᱚᱸᱰ ᱢᱩᱠᱛᱤ ᱢᱳᱨᱪᱟ ᱡᱤᱛᱠᱟᱹᱨ, ᱢᱟᱱᱚᱛᱟᱱ ᱜᱚᱢᱠᱮ ᱥᱤᱵᱩ ᱥᱚᱨᱮᱱ ᱡᱤᱛᱠᱟᱹᱨ, ᱢᱟᱱᱚᱛᱟᱱ ᱜᱚᱢᱠᱮ ᱥᱤᱵᱩ ᱥᱚᱨᱮᱱ ᱡᱤᱛᱠᱟᱹᱨ᱾ ᱧᱮᱞᱮᱫ ᱠᱚᱣᱟ, ᱱᱩᱠᱩ ᱫᱚ ᱡᱟᱦᱮᱨ ᱟᱭᱳ FC ᱵᱟᱨᱩᱰ ᱨᱮᱱ ᱠᱷᱮᱞᱳᱰᱤ ᱠᱚ ᱠᱟᱱᱟ ᱠᱚ᱾ ᱛᱚ ᱱᱩᱠᱩ ᱫᱚ ᱜᱨᱩᱯ B ᱠᱷᱚᱱᱟᱜ ᱯᱷᱟᱭᱱᱟᱞ ᱠᱷᱮᱞ ᱵᱟᱠᱷᱨᱟ ᱫᱟᱣ ᱠᱚ ᱦᱟᱢᱮᱴ ᱟᱠᱟᱫᱟ᱾ ᱟᱨ ᱟᱨᱟᱜ ᱢᱮᱥᱟ ᱱᱤᱞ ᱨᱚᱝ ᱡᱟᱹᱨᱥᱤ ᱛᱮ ᱜᱨᱩᱯ A ᱠᱷᱚᱱᱟᱜ ᱯᱷᱟᱭᱱᱟᱞ ᱠᱷᱮᱞ ᱵᱟᱠᱷᱨᱟ ᱫᱟᱣ ᱠᱚ ᱦᱟᱢᱮᱴ ᱟᱠᱟᱫᱟ᱾ ᱱᱩᱠᱩ ᱫᱚᱠᱚ ᱦᱩᱭᱩᱜ ᱠᱟᱱᱟ ᱴᱩᱰᱩ ᱥᱯᱳᱨᱴᱤᱝ᱾ ᱟᱹᱰᱤ ᱱᱟᱯᱟᱭ ᱛᱟᱠ ᱱᱚᱰᱮ ᱜᱳᱞ ᱨᱮᱱᱟᱜ ᱛᱟᱦᱮᱸ ᱞᱮᱱᱟ᱾ 8 ᱱᱚᱢᱵᱚᱨ ᱡᱟᱹᱨᱥᱤ ᱛᱮ ᱡᱟᱦᱟᱸᱭ ᱠᱚᱲᱟ ᱯᱨᱚᱠᱷᱚᱸᱰ ᱨᱮᱱ ᱡᱤᱞᱟ ᱯᱚᱨᱤᱥᱚᱫ ᱢᱟᱱᱚᱛᱟᱱ ᱜᱚᱢᱠᱮ ᱥᱤᱵᱱᱟᱛᱷ ᱢᱟᱱᱰᱤ ᱜᱚᱢᱠᱮ ᱛᱤᱠᱤᱱᱟᱜ ᱥᱟᱹᱜᱩᱱ ᱛᱤ ᱛᱮ ᱫᱚᱥᱟᱨ ᱛᱮᱥᱟᱨ ᱥᱤᱨᱯᱟᱹ᱾ ᱛᱚ ᱱᱟᱥᱮᱱᱟᱜ ᱠᱟᱹᱴᱤᱡ ᱵᱚᱱ ᱥᱟᱦᱟ ᱧᱚᱜ ᱠᱷᱟᱱ ᱟᱹᱰᱤ ᱜᱮ ᱵᱮᱥᱚᱜᱼᱟ, ᱩᱱᱟᱹᱜ ᱟᱞᱚ ᱵᱚᱱ ᱵᱷᱤᱲ ᱢᱟ, ᱡᱟᱛᱮ ᱯᱷᱳᱴᱳ ᱠᱚ ᱮᱱᱠᱷᱟᱱ ᱵᱮᱥ ᱦᱤᱡᱩᱜᱼᱟ᱾ ᱟᱨ ᱩᱱᱟᱹᱜ ᱡᱩᱫᱤ ᱟᱵᱚ ᱵᱚᱱ ᱵᱷᱤᱲᱟ, ᱧᱩᱛᱟᱹᱛᱚᱜᱼᱟ, ᱛᱚ ᱯᱷᱳᱴᱳ ᱪᱮᱦᱨᱟ ᱵᱟᱝ ᱨᱟᱠᱟᱵᱚᱜᱼᱟ᱾ ᱴᱷᱤᱠ ᱜᱮᱭᱟ, ᱦᱤᱡᱩᱜ ᱢᱮ, ᱦᱤᱡᱩᱜ ᱢᱮ᱾ ᱤᱱᱟᱹ ᱯᱚᱨᱮ ᱛᱮᱥᱟᱨ ᱥᱤᱨᱯᱟᱹ᱾ ᱟᱨ ᱯᱳᱭᱞᱳ ᱥᱤᱨᱯᱟᱹ ᱞᱮᱠᱟ ᱫᱚ 15,001 ᱴᱟᱠᱟ ᱥᱟᱶᱛᱮ ᱢᱤᱫᱴᱮᱱ ᱴᱨᱚᱯᱷᱤ ᱮᱢ ᱠᱟᱛᱮ ᱞᱮ ᱥᱟᱨᱦᱟᱣᱮᱫ ᱠᱟᱱᱟ ᱡᱟᱦᱮᱨ ᱟᱭᱳ FC ᱵᱟᱨᱩᱰᱤ ᱨᱮᱱ ᱠᱮᱯᱴᱮᱱ ᱜᱚᱢᱠᱮ᱾ ᱫᱚᱨᱥᱚᱠ ᱵᱚᱭᱦᱟ ᱠᱚ, ᱱᱟᱥᱮᱱᱟᱜ ᱵᱚᱱ ᱠᱟᱹᱴᱤᱡ ᱵᱚᱱ ᱯᱟᱹᱪᱷᱞᱟᱹᱜ ᱠᱷᱟᱱ ᱫᱚ ᱥᱟᱱᱟᱢ ᱠᱚᱜᱮ ᱠᱚ ᱧᱮᱞ ᱥᱟᱸᱜᱮ ᱠᱮᱭᱟ᱾ ᱛᱚ ᱟᱵᱚ ᱛᱮᱜᱮ ᱱᱩᱱᱟᱹᱜ ᱵᱚᱱ ᱵᱷᱤᱲ ᱟᱠᱟᱫ, ᱛᱚ ᱟᱭᱳ ᱦᱚᱲ ᱛᱮᱠᱚ ᱧᱮᱞ ᱨᱮᱱᱟᱜ ᱟᱸᱥ ᱢᱮᱱᱟᱜ, ᱛᱚ ᱩᱱᱠᱩ ᱠᱟᱹᱴᱤᱡ ᱧᱮᱞ ᱨᱮᱱᱟᱜ ᱟᱸᱥ ᱢᱮᱱᱟᱜᱼᱟ᱾ ᱡᱮᱛᱮ ᱯᱟᱞᱮ ᱟᱸᱜᱟᱨᱯᱚᱲᱟ ᱜᱨᱟᱢ ᱯᱚᱧᱪᱟᱭᱮᱛ ᱨᱮᱱ ᱢᱩᱠᱷᱤᱭᱟᱹ ᱜᱚᱢᱠᱮ ᱢᱟᱱᱚᱛᱟᱱ ᱛᱚᱨᱚ ᱠᱤᱥᱠᱩ ᱛᱤᱠᱤᱱᱟᱜ ᱥᱟᱹᱜᱩᱱ ᱛᱤᱛᱮ᱾ ᱛᱤ ᱢᱮᱱᱟᱜ ᱟᱠᱟᱫ ᱛᱤᱧᱟᱹ ᱱᱟ᱾ ᱜᱚᱢᱠᱮ, ᱟᱹᱵᱤᱱ ᱟᱹᱰᱤ ᱩᱥᱟᱹᱨᱟ ᱵᱤᱱ ᱦᱤᱡᱩᱜᱼᱟ, ᱟᱹᱵᱤᱱᱟᱜ ᱥᱤᱨᱯᱟᱹ ᱵᱤᱱ ᱤᱫᱤᱭᱟ᱾ ᱟᱹᱰᱤ ᱩᱥᱟᱹᱨᱟ, ᱮᱱᱟᱝ ᱨᱮᱜᱮ ᱞᱮ ᱢᱮᱛᱟᱫ ᱵᱤᱱ ᱛᱟᱦᱮᱱᱟ ᱡᱮ ᱟᱹᱵᱤᱱ ᱵᱟᱦᱨᱮ ᱟᱞᱚᱵᱤᱱ ᱥᱮᱱᱚᱜᱼᱟ, ᱥᱚᱸᱜᱮ ᱜᱮ ᱥᱤᱨᱯᱟᱹ ᱞᱮ ᱪᱟᱯᱟᱞᱟ᱾ ᱛᱚ ᱮᱱᱦᱚᱸ ᱟᱹᱵᱤᱱ ᱵᱟᱦᱨᱮ ᱵᱤᱱ ᱥᱮᱱ ᱮᱱᱟ᱾ ᱡᱮᱞᱟ ᱯᱚᱨᱤᱥᱚᱫ ᱢᱟᱱᱚᱛᱟᱱ ᱜᱚᱢᱠᱮ ᱥᱤᱵᱱᱟᱛᱷ ᱢᱟᱱᱰᱤ ᱛᱤᱠᱤᱱᱟᱜ ᱥᱟᱹᱜᱩᱱ ᱛᱤᱛᱮ ᱪᱟᱯᱟᱞᱚᱜ᱾ ᱫᱚᱨᱥᱚᱠ ᱵᱚᱭᱦᱟ ᱠᱚᱧ ᱢᱮᱛᱟ ᱯᱮ ᱠᱟᱱᱟ, ᱟᱞᱚᱯᱮ ᱜᱷᱮᱨᱟᱣ ᱮᱥᱮᱫᱟ, ᱟᱞᱚᱯᱮ ᱜᱷᱮᱨᱟᱣ ᱮᱥᱮᱫᱟ᱾ ᱥᱟᱺᱜᱤᱧ ᱨᱮᱵᱚᱱ ᱛᱟᱦᱮᱱ ᱠᱷᱟᱱ ᱡᱚᱛᱚ ᱦᱚᱲ ᱜᱮᱵᱚᱱ ᱧᱮᱞ ᱧᱟᱢᱟ᱾ ᱥᱟᱺᱜᱤᱧ ᱨᱮ ᱡᱩᱫᱤ ᱵᱚᱱ ᱧᱮᱞ ᱛᱟᱦᱮᱱᱟ, ᱮᱱᱠᱷᱟᱱ ᱫᱚ ᱥᱟᱱᱟᱢ ᱠᱚᱜᱮ ᱛᱮᱵᱚᱱ ᱧᱮᱞ ᱥᱟᱸᱜᱮᱭᱟ᱾ ᱡᱩᱫᱤ ᱱᱚᱝᱠᱟ ᱥᱩᱨ ᱠᱷᱚᱱ ᱡᱩᱫᱤ ᱱᱚᱝᱠᱟ ᱵᱚᱱ ᱜᱷᱮᱨᱟᱣ ᱮᱥᱮᱫᱟ, ᱛᱚ ᱟᱵᱚ ᱦᱚᱸ ᱵᱚᱱ ᱧᱮᱞ ᱧᱟᱢᱟ᱾ ᱛᱮᱥᱟᱨ ᱥᱤᱨᱯᱟᱹ ᱴᱩᱰᱩ ᱥᱯᱳᱨᱴᱤᱝ, ᱛᱮᱥᱟᱨ ᱥᱤᱨᱯᱟᱹ ᱴᱩᱰᱩ ᱥᱯᱳᱨᱴᱤᱝ ᱨᱮᱱ ᱠᱮᱯᱴᱮᱱ ᱜᱚᱢᱠᱮ ᱟᱹᱵᱤᱱ ᱴᱩᱰᱩ 11, ᱫᱚᱥᱟᱨ ᱥᱤᱨᱯᱟᱹ ᱴᱩᱰᱩ 11 ᱨᱮᱱ ᱠᱮᱯᱴᱮᱱ ᱜᱚᱢᱠᱮ᱾ ᱟᱨ ᱛᱮᱥᱟᱨ ᱥᱤᱨᱯᱟᱹ ᱞᱮᱠᱟ ᱛᱮᱫᱚ 7,001 ᱴᱟᱠᱟ ᱥᱟᱶᱛᱮ ᱴᱨᱚᱯᱷᱤ ᱮᱢ ᱠᱟᱛᱮ ᱞᱮ ᱥᱟᱨᱦᱟᱣ ᱯᱮ ᱠᱟᱱᱟ᱾ ᱟᱨ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱵᱚᱭᱦᱟ ᱢᱤᱥᱤ ᱠᱚ, ᱚᱱᱟ ᱥᱟᱶ ᱥᱟᱶᱛᱮ ᱱᱚᱣᱟ ᱢᱟᱹᱱᱟᱱ ᱢᱟᱹᱪᱤ ᱨᱮ ᱢᱟᱹᱱᱟᱱ ᱯᱮᱲᱟ ᱠᱚ, ᱢᱟᱹᱡᱷᱤ ᱠᱚ, ᱯᱟᱨᱜᱟᱱᱟ ᱠᱚ, ᱱᱟᱭᱠᱮ ᱠᱚ, ᱟᱹᱞᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱨᱟᱹᱥᱠᱟᱹ ᱵᱩᱡᱷᱟᱹᱜ ᱠᱟᱱᱟ ᱛᱮᱦᱮᱧ ᱡᱟᱣ ᱥᱮᱨᱢᱟ ᱞᱮᱠᱟᱜᱮ 124 ᱥᱮᱨᱢᱟ ᱵᱚ ᱱᱚᱣᱟ ᱠᱷᱮᱞᱳᱰ ᱦᱮᱯᱨᱟᱣ ᱵᱚ ᱩᱫᱩᱜ ᱜᱮᱭᱟ᱾ ᱟᱹᱰᱤ ᱨᱟᱹᱥᱠᱟᱹ ᱫᱤᱱ ᱠᱟᱱᱟ ᱛᱮᱦᱮᱧ᱾ ᱚᱱᱟ ᱠᱚ ᱩᱭᱦᱟᱹᱨ ᱜᱮᱭᱟ ᱱᱮᱠᱲᱟ ᱰᱩᱝᱨᱤ ᱢᱟᱹᱡᱷᱤ ᱵᱟᱵᱟ, ᱢᱚᱬᱮ ᱠᱚ, ᱠᱮᱞᱟᱵᱽ ᱠᱚᱲᱟ ᱠᱚ, ᱡᱮ ᱦᱤᱡᱩᱜ ᱠᱟᱱ ᱫᱤᱱ ᱮᱱᱮᱡ ᱥᱮᱨᱮᱧ ᱢᱟᱵᱚ ᱵᱟᱲᱟᱭ ᱜᱮᱭᱟ, ᱪᱮᱫ ᱞᱮᱠᱟ ᱟᱵᱚ ᱦᱚᱸ ᱢᱟᱲᱟᱝ ᱥᱮᱫ ᱵᱚ ᱞᱟᱦᱟᱜᱼᱟ, ᱟᱵᱚᱣᱟᱜ ᱦᱚᱸ ᱩᱯᱨᱩᱢ ᱵᱮᱱᱟᱜ ᱢᱟ᱾ ᱚᱱᱟ ᱠᱷᱟᱹᱛᱤᱨ ᱛᱮ ᱛᱮᱦᱮᱧ ᱯᱷᱩᱴᱵᱚᱞ ᱠᱷᱮᱞᱟ ᱦᱮᱯᱨᱟᱣ ᱵᱟᱨ ᱢᱟᱦᱟ ᱠᱚ ᱫᱚᱦᱚ ᱠᱮᱜᱼᱟ᱾ ᱩᱫᱽᱫᱮᱥ ᱫᱚ ᱱᱚᱣᱟ ᱠᱟᱱᱟ, ᱡᱟᱦᱟᱸ ᱛᱤᱱᱟᱹᱜ ᱜᱮ ᱢᱩᱞᱵᱟᱥᱤ ᱟᱹᱫᱤᱵᱟᱹᱥᱤ ᱥᱟᱱᱛᱟᱲ, ᱞᱟᱲᱠᱟ, ᱢᱩᱸᱰᱟᱹ, ᱢᱩᱱᱰᱟ, ST ᱵᱚᱭᱦᱟ ᱠᱚ ᱥᱮ ST ᱵᱚᱭᱦᱟ ᱠᱚ ᱪᱮᱫ ᱞᱮᱠᱟ ᱢᱟᱲᱟᱝ ᱥᱮᱫ ᱵᱚ ᱞᱟᱦᱟᱜᱼᱟ, ᱢᱟᱲᱟᱝ ᱥᱮᱫ ᱵᱚ ᱞᱟᱦᱟᱜᱼᱟ, ᱯᱷᱩᱴᱵᱚᱞ ᱢᱟᱫᱽᱫᱷᱚᱢ ᱛᱮ ᱦᱚᱲᱢᱚ ᱦᱚᱸ ᱴᱷᱤᱠ ᱛᱟᱦᱮᱱᱟ᱾ ᱵᱚᱭᱦᱟ ᱢᱤᱥᱤ ᱠᱚ, ᱡᱩᱫᱤ ᱥᱯᱳᱨᱴ ᱢᱟᱫᱽᱫᱷᱚᱢ ᱛᱮ ᱡᱩᱫᱤ ᱢᱟᱲᱟᱝ ᱥᱮᱫ ᱵᱚ ᱞᱟᱦᱟᱜᱼᱟ, ᱫᱩᱞᱟᱹᱲ ᱟᱵᱚ ᱥᱯᱳᱨᱴ, ᱮᱱᱠᱷᱟᱱ ᱫᱚ ᱦᱤᱡᱩᱜ ᱠᱟᱱ ᱫᱤᱱ ᱵᱮᱥ ᱵᱚ ᱯᱟᱲᱦᱟᱜᱼᱟ, ᱵᱮᱥ ᱵᱚ ᱪᱟᱥᱵᱟᱥᱟ, ᱟᱨ ᱦᱤᱡᱩᱜ ᱠᱟᱱ ᱫᱤᱱ ᱪᱟᱥᱵᱟᱥ ᱨᱮᱦᱚᱸ ᱧᱩᱛᱩᱢ ᱦᱤᱡᱩᱜᱼᱟ, ᱯᱷᱩᱴᱵᱚᱞ ᱮᱱᱮᱡ ᱨᱮᱦᱚᱸ ᱧᱩᱛᱩᱢ ᱦᱤᱡᱩᱜᱼᱟ᱾ ᱚᱱᱟ ᱜᱮᱞᱤᱧ ᱢᱮᱱᱟ, ᱥᱩᱨ ᱥᱟᱺᱜᱤᱧ ᱠᱷᱚᱱ ᱵᱚᱱ ᱦᱮᱡ ᱥᱮᱴᱮᱨ ᱟᱠᱟᱱ ᱠᱷᱮᱞᱟᱲᱤ ᱠᱚ, ᱡᱟᱦᱟᱸ ᱛᱤᱱᱟᱹᱜ ᱫᱚᱞ ᱨᱤᱱᱤᱡ ᱜᱮ, ᱤᱱᱟᱹ ᱞᱤᱧ ᱢᱮᱛᱟ ᱯᱮᱭᱟ, ᱱᱚᱣᱟ ᱫᱚ ᱢᱤᱫᱴᱟᱝ ᱯᱚᱨᱤᱵᱟᱨ ᱠᱟᱱᱟ᱾ ᱯᱚᱨᱤᱵᱟᱨ ᱨᱮ ᱡᱩᱫᱤ ᱢᱤᱫ ᱦᱚᱲ ᱯᱟᱨᱠᱚᱢ ᱞᱮᱠᱟ ᱡᱟᱦᱟᱸ ᱞᱮᱠᱟ ᱠᱚᱴᱷᱮ ᱯᱩᱝᱞᱮ ᱛᱟᱦᱮᱱᱟ, ᱢᱤᱫᱴᱮᱱ ᱡᱩᱫᱤ ᱨᱟᱹᱯᱩᱫᱚᱜᱼᱟ, ᱮᱱᱠᱷᱟᱱ ᱫᱚ ᱢᱤᱫ ᱥᱮᱫ ᱫᱚ ᱨᱤᱠᱩᱲᱚᱜᱼᱟ᱾ ᱚᱱᱠᱟᱜᱮ ᱯᱷᱩᱴᱵᱚᱞ ᱨᱮᱦᱚᱸ ᱡᱩᱫᱤ ᱱᱚᱴᱤ ᱯᱞᱮᱭᱟᱨ ᱨᱮ ᱢᱤᱫᱴᱟᱝ ᱵᱮᱥ ᱵᱟᱭ ᱮᱱᱮᱡᱟ, ᱮᱱᱠᱷᱟᱱ ᱱᱤᱥᱪᱤᱛ ᱦᱮᱱᱟᱜᱼᱟ ᱚᱱᱟ ᱴᱤᱢ ᱫᱚ ᱢᱟᱲᱟᱝ ᱥᱮᱫ ᱫᱚ ᱵᱟᱭ ᱞᱟᱦᱟᱜᱼᱟ᱾ ᱚᱱᱟᱜᱤᱧ ᱢᱮᱱᱟ, ᱡᱟᱦᱟᱸ ᱛᱤᱱᱟᱹᱜ ᱯᱮ ᱦᱟᱨᱟ ᱟᱠᱟᱱ, ᱫᱟᱲᱮᱭᱟᱜ ᱠᱟᱱᱟ ᱯᱮ, ᱰᱮᱞᱤ ᱟᱯᱮᱭᱟᱜ ᱠᱟᱹᱢᱤ ᱦᱩᱭᱩᱜᱼᱟ, ᱥᱟᱨ ᱥᱟᱹᱜᱩᱱ ᱦᱩᱭᱩᱜᱼᱟ, ᱴᱤᱢ ᱨᱮ ᱛᱟᱞᱢᱮᱞ ᱛᱟᱦᱮᱸ ᱫᱚᱨᱠᱟᱨ᱾ ᱟᱹᱞᱤᱧᱟᱜ ᱵᱤᱥᱣᱟᱥ ᱦᱮᱱᱟᱜᱼᱟ, ᱢᱤᱫ ᱫᱤᱱ ᱦᱤᱞᱳᱜ ᱱᱚᱣᱟ ᱟᱹᱛᱩ ᱮᱠᱞᱟ ᱰᱩᱝᱨᱤ ᱫᱚ ᱵᱟᱝᱟ, ᱦᱤᱡᱩᱜ ᱠᱟᱱ ᱫᱤᱱ ᱡᱷᱟᱲᱠᱷᱚᱸᱰ ᱥᱴᱮᱴ ᱞᱟᱹᱜᱤᱫ, ᱱᱚᱣᱟ ᱵᱷᱟᱨᱚᱛ ᱫᱤᱥᱚᱢ ᱞᱟᱹᱜᱤᱫ ᱟᱯᱮ ᱯᱮ ᱮᱱᱮᱡ᱾ ᱟᱹᱞᱤᱧᱟᱜ ᱵᱤᱥᱣᱟᱥ ᱦᱮᱱᱟᱜ, ᱟᱹᱞᱤᱧᱟᱜ ᱯᱷᱩᱴᱵᱚᱞ ᱮᱠᱟᱰᱮᱢᱤ ᱪᱟᱞᱟᱜᱼᱟ, BLFA league ᱮ ᱮᱱᱮᱡᱟ᱾ ᱱᱤᱛᱚᱝ ᱟᱹᱞᱤᱧ ᱠᱷᱤᱞᱟᱲᱤ ᱡᱷᱟᱲᱠᱷᱚᱸᱰ ᱨᱮ ᱯᱷᱟᱥᱴ ᱯᱨᱟᱭᱤᱡᱽ ᱠᱚ ᱦᱟᱛᱟᱣ ᱠᱮᱜᱼᱟ ᱡᱮᱞᱟ ᱚᱱᱛᱚᱨᱤᱭᱚ ᱠᱷᱮᱞ ᱨᱮ᱾ ᱛᱚ ᱚᱱᱟ ᱜᱮᱞᱤᱧ ᱢᱮᱱᱮᱜᱼᱟ, ᱫᱮᱞᱟ ᱢᱤᱫᱴᱮᱱ ᱜᱟᱨᱟᱱᱴᱤ ᱦᱮᱡ ᱦᱩᱭᱩᱜᱼᱟ, ᱟᱹᱜᱩ ᱦᱩᱭᱩᱜᱼᱟ᱾ ᱢᱟᱲᱟᱝ ᱫᱤᱥᱚᱢ ᱞᱟᱹᱜᱤᱫ ᱠᱚ ᱞᱟᱹᱲᱦᱟᱹᱭᱟ᱾ ᱵᱷᱟᱨᱚᱛ ᱫᱤᱥᱚᱢ ᱨᱮ ᱟᱝᱨᱮᱡᱽ ᱡᱟᱦᱟᱸ ᱛᱤᱨᱮ ᱥᱟᱥᱚᱱ ᱠᱚ ᱛᱟᱦᱮᱸ ᱞᱮᱱᱟ ᱛᱟᱦᱮᱸᱫ, ᱟᱝᱨᱮᱡᱽ ᱠᱚ ᱩᱱᱠᱩ ᱪᱮᱫ ᱞᱮᱠᱟ ᱠᱚ ᱞᱟᱜᱟ ᱡᱩᱢᱤᱫ ᱞᱟᱜᱟ ᱠᱚ ᱦᱚᱲ ᱢᱤᱢᱤᱫᱴᱮᱱ ᱱᱚᱣᱟ ᱵᱷᱟᱨᱚᱛ ᱫᱤᱥᱚᱢ ᱨᱤᱱᱤᱡ ᱟᱥᱟᱲ ᱠᱚ ᱵᱮᱱᱟᱣ ᱞᱟᱜᱟ ᱛᱟᱦᱮᱸᱫ᱾ ᱚᱠᱚᱭ ᱵᱮᱱᱟᱣ ᱞᱟᱜᱟ? ᱵᱟᱵᱟ ᱛᱤᱞᱠᱟᱹ ᱢᱟᱹᱡᱷᱤ, ᱵᱤᱨ ᱥᱤᱫᱩ ᱠᱟᱹᱱᱦᱩ, ᱪᱟᱸᱫ ᱵᱷैᱨᱚᱵ ᱯᱷᱩᱞᱳ ᱡᱷᱟᱱᱚ, ᱫᱤᱵᱟ ᱠᱤᱥᱩᱱ, ᱵᱤᱨᱥᱟ ᱢᱩᱱᱰᱟ ᱛᱮ᱾ ᱱᱩᱠᱩᱣᱟᱜ ᱪᱮᱛᱟᱱ ᱵᱟᱭ ᱛᱟᱦᱮᱸ ᱠᱚᱜᱼᱟ, ᱮᱱᱠᱷᱟᱱ ᱫᱚ ᱯᱟᱞᱮ ᱟᱵᱚ ᱫᱚ ᱟᱵᱚᱣᱟᱜ ᱠᱟᱞᱪᱟᱨ, ᱟᱵᱚᱣᱟᱜ ᱵᱷᱟᱥᱟ ᱫᱚ ᱵᱟᱝ ᱛᱟᱦᱮᱸ᱾ ᱪᱮᱫ ᱞᱮᱠᱟ ᱵᱚ ᱵᱟᱧᱪᱟᱣᱟ? ᱡᱩᱢᱤᱫ ᱠᱟᱛᱮ ᱵᱚ ᱵᱟᱧᱪᱟᱣᱟ᱾ ᱮᱠᱟᱞ ᱤᱧ ᱰᱩᱝᱨᱤ ᱯᱟᱦᱴᱟ ᱠᱷᱚᱱ ᱫᱚ ᱚᱱᱟ ᱞᱟᱹᱜᱤᱫ, ᱡᱩᱢᱤᱫ ᱞᱟᱹᱜᱤᱫ, ᱛᱮᱦᱮᱧ ᱚᱱᱟ ᱞᱟᱹᱜᱤᱫ ᱯᱷᱩᱴᱵᱚᱞ ᱢᱟᱫᱽᱫᱷᱚᱢ ᱛᱮ ᱯᱮ ᱡᱟᱣᱨᱟ ᱠᱮᱫ ᱵᱚᱱᱟ᱾ ᱚᱱᱟ ᱩᱭᱦᱟᱹᱨ ᱠᱟᱛᱮ ᱪᱟᱞᱟᱜ ᱢᱟ ᱡᱮ ᱦᱤᱡᱩᱜ ᱠᱟᱱ ᱫᱤᱱ ᱡᱩᱢᱤᱫ ᱵᱚ ᱛᱟᱦᱮᱱᱟ, ᱮᱱᱠᱷᱟᱱ ᱫᱚ ᱵᱮᱥ ᱵᱚ ᱛᱟᱦᱮᱱᱟ᱾ ᱚᱱᱮ ᱟᱵᱚ ᱫᱚ ᱪᱮᱫ ᱦᱚᱸ ᱵᱟᱵᱚ ᱪᱤᱠᱟᱹ ᱟᱠᱟᱫ᱾ ᱦᱟᱲᱟᱢ ᱦᱟᱯᱲᱟᱢ ᱞᱩᱜᱩ ᱵᱩᱨᱩ ᱜᱷᱟᱱᱴᱟ ᱵᱟᱲᱮ ᱫᱚᱨᱵᱟᱨ ᱪᱟᱹᱴᱟᱹᱱᱤ ᱨᱮ ᱪᱮᱫ ᱠᱚ ᱞᱟᱹᱭᱟᱫ ᱵᱚᱱᱟ, ᱪᱮᱫ ᱠᱚ ᱦᱟᱹᱴᱤᱧᱟᱫ ᱵᱚᱱᱟ, ᱪᱮᱫ ᱠᱚ ᱵᱮᱱᱟᱣᱟᱫ ᱵᱚᱱᱟ? ᱦᱟᱱᱮ ᱥᱟᱞᱟᱱᱟ ᱢᱩᱨᱩᱫ ᱜᱟᱡᱟᱲ ᱢᱟᱜ ᱯᱷᱟᱫᱟ ᱠᱟᱛᱮ ᱵᱟᱹᱫᱽ ᱵᱟᱹᱭᱦᱟᱹᱲ ᱠᱚ ᱛᱮᱭᱟᱨ ᱟᱠᱟᱫᱟ᱾ ᱚᱱᱟ ᱥᱟᱶ ᱥᱟᱶᱛᱮ ᱜᱟᱫᱮᱞ ᱜᱟᱫᱮᱞ ᱢᱟᱹᱱᱢᱤ ᱠᱚ ᱦᱟᱨᱟᱭᱮᱱ ᱠᱷᱟᱱ ᱟᱹᱛᱩ ᱫᱤᱥᱚᱢ ᱠᱚ ᱛᱮᱸᱜᱮᱱᱟᱫ ᱵᱚᱱᱟ᱾ ᱵᱚᱸᱜᱟ ᱵᱩᱨᱩ ᱠᱚ ᱞᱟᱹᱜᱤᱫ ᱡᱟᱦᱮᱨ ᱜᱟᱲ ᱠᱚ ᱵᱮᱨᱮᱫᱟᱫ ᱵᱚᱱᱟ᱾ ᱚᱱᱟ ᱥᱟᱶ ᱥᱟᱶᱛᱮ ᱟᱹᱛᱩ ᱨᱮ ᱢᱟᱹᱞᱤᱠ ᱠᱚ ᱵᱮᱱᱟᱣ ᱠᱮᱫᱟ ᱢᱟᱹᱡᱷᱤ ᱵᱟᱵᱟ, ᱩᱥᱩᱞ ᱯᱤᱸᱰᱟᱹ, ᱯᱟᱨᱜᱟᱱᱟ ᱩᱥᱩᱞ ᱯᱤᱸᱰᱟᱹ, ᱟᱨ ᱵᱚᱸᱜᱟ ᱵᱩᱨᱩ ᱠᱚ ᱞᱟᱹᱜᱤᱫ ᱱᱟᱭᱠᱮ ᱵᱟᱵᱟ ᱠᱚ ᱵᱮᱨᱮᱫ ᱠᱮᱫᱟ᱾ ᱛᱤᱱᱟᱹᱜ ᱱᱟᱯᱟᱭ ᱥᱚᱢᱟᱡᱽ᱾ ᱚᱱᱟ ᱥᱟᱶ ᱥᱟᱶᱛᱮ ᱵᱚᱭᱦᱟ ᱢᱤᱥᱤ, ᱤᱱᱟᱹ ᱞᱤᱧ ᱢᱮᱛᱟ ᱯᱮ ᱠᱟᱱᱟ, ᱟᱵᱚᱣᱟᱜ ᱥᱚᱢᱟᱡᱽ ᱨᱮᱫᱚ ᱫᱩᱠ ᱫᱚ ᱵᱟᱭ ᱵᱚᱞᱚᱱᱟ᱾ ᱚᱱᱮ ᱪᱟᱹᱣᱠᱟᱹ ᱦᱟᱥᱟ ᱥᱮᱫᱟᱭ ᱞᱟ ᱠᱟᱛᱮ ᱛᱤᱥ ᱦᱚᱸ ᱵᱟᱠᱚ ᱞᱟᱹᱭ ᱟᱠᱟᱫ ᱵᱚᱱᱟ, ᱞᱟᱹᱭ ᱦᱚᱴᱚ ᱟᱠᱟᱫ ᱵᱚᱱᱟ ᱠᱚ ᱡᱮ ᱦᱟᱺᱰᱤ ᱯᱟᱹᱣᱨᱟᱹ ᱧᱩ ᱠᱟᱛᱮ ᱡᱟᱹᱯᱤᱫ᱾ ᱵᱟᱝᱟ, ᱡᱟᱦᱟᱸ ᱞᱟᱸᱜᱟ ᱠᱚᱣᱟ ᱠᱚ ᱪᱟᱹᱣᱠᱟᱹ ᱦᱟᱥᱟ ᱞᱟ ᱞᱟᱹᱜᱤᱫ, ᱞᱟ ᱥᱚᱢᱚᱭ ᱚᱱᱟ ᱮᱲᱮ ᱞᱟᱹᱜᱤᱫ ᱛᱮ ᱚᱱᱮ ᱞᱟᱜᱽᱲᱮ ᱠᱚ ᱥᱮᱴᱮᱨ ᱮᱱᱮᱡ ᱟᱠᱷᱲᱟ ᱠᱚ ᱵᱮᱱᱟᱣᱟᱫ ᱵᱚᱱᱟ᱾ ᱛᱤᱱᱟᱹᱜ ᱱᱟᱯᱟᱭ! ᱟᱞᱮ ᱱᱚᱣᱟ ᱟᱹᱛᱩ ᱨᱮᱫᱚ ᱴᱚᱞᱟ ᱴᱚᱞᱟ ᱦᱮᱱᱟᱜᱼᱟ, ᱱᱮᱭᱟᱣ ᱟᱵᱚ, ᱠᱷᱟᱹᱯᱟᱹᱨᱤ ᱟᱵᱚ, ᱞᱮᱠᱤᱱ ᱮᱱᱮᱡ ᱟᱠᱷᱲᱟ ᱨᱮ ᱛᱩᱢᱫᱟᱜ ᱴᱟᱢᱟᱠ ᱥᱟᱰᱮ ᱠᱷᱟᱱ ᱚᱱᱟ ᱵᱟᱫ ᱵᱤᱵᱟᱹᱫ ᱫᱚ ᱪᱟᱵᱟᱜᱼᱟ᱾ ᱪᱟᱵᱟᱜᱼᱟ ᱥᱮ ᱵᱟᱝ? ᱛᱤᱱᱟᱹᱜ ᱱᱟᱯᱟᱭ ᱥᱚᱢᱟᱡᱽ, ᱚᱠᱟ ᱨᱮ ᱪᱟᱵᱟᱜᱼᱟ? ᱚᱱᱟ ᱠᱷᱟᱹᱛᱤᱨ ᱛᱮ, ᱚᱱᱟ ᱠᱷᱟᱹᱛᱤᱨ ᱛᱮ ᱱᱚᱣᱟ ᱡᱷᱟᱲᱠᱷᱚᱸᱰ ᱫᱤᱥᱚᱢ ᱞᱟᱹᱲᱦᱟᱹᱭ ᱠᱟᱛᱮ ᱠᱚ ᱦᱟᱛᱟᱣ ᱟᱠᱟᱫᱟ᱾ ᱪᱮᱫ ᱞᱮᱠᱟ ᱱᱟᱨᱟ ᱦᱩᱭᱩᱜ ᱠᱟᱱᱟ ᱛᱟᱦᱮᱸᱫ? कैसे लेंगे झारखंड, लड़के लेंगे झारखंड। ᱪᱮᱫ ᱞᱮᱠᱟ ᱵᱚ ᱦᱟᱛᱟᱣᱟ ᱡᱷᱟᱲᱠᱷᱚᱸᱰ? ᱞᱟᱹᱲᱦᱟᱹᱭ ᱠᱟᱛᱮ ᱵᱚ ᱦᱟᱛᱟᱣᱟ᱾ ᱛᱤᱱᱟᱹᱜ ᱡᱳᱨ ᱛᱟᱦᱮᱸ ᱞᱮᱱᱟ? ᱵᱟᱹᱦᱩ ᱵᱤᱴᱤᱭᱟᱜ ᱥᱤᱸᱫᱩᱨ ᱢᱤᱴᱟᱹᱣ ᱮᱱᱟ, ᱛᱤᱱᱟᱹᱜ ᱠᱚ ᱜᱚᱡ ᱮᱱᱟ, ᱟᱫ ᱮᱱᱟ ᱠᱚ᱾ ᱛᱚᱵᱮ ᱮᱱᱟ ᱱᱚᱣᱟ ᱡᱷᱟᱲᱠᱷᱚᱸᱰ ᱫᱤᱥᱚᱢ ᱫᱚ ᱟᱞᱟᱜᱽ ᱟᱠᱟᱱᱟ᱾ ᱟᱨ ᱡᱮ ᱮᱴᱟᱜ ᱦᱚᱲ ᱛᱤ ᱨᱮ ᱮᱢᱟ, ᱚᱱᱟ ᱞᱟᱹᱜᱤᱫ ᱴᱷᱟᱹᱣᱠᱟᱹ ᱦᱩᱭᱩᱜᱼᱟ, ᱟᱵᱚ ᱦᱚᱲ ᱴᱷᱤᱠᱟᱹ ᱦᱩᱭᱩᱜᱼᱟ᱾ ᱚᱠᱚᱭ ᱟᱵᱚᱣᱟᱜ ᱜᱚ ᱵᱷᱟᱹᱨᱭᱟᱹ ᱤᱫᱤᱭᱟ ᱦᱟᱱᱟ ᱵᱤᱫᱷᱟᱱ ᱥᱚᱵᱷᱟ ᱛᱮ, ᱚᱱᱟ ᱠᱚ ᱠᱟᱞᱪᱟᱨ ᱦᱩᱭᱩᱜᱼᱟ᱾ ᱚᱠᱟᱨᱮ? ᱢᱟᱹᱡᱷᱤ ᱩᱥᱩᱞ ᱯᱤᱸᱰᱟᱹ ᱨᱮ᱾ ᱛᱚᱵᱮ ᱮᱱᱟᱝ ᱟᱵᱚᱣᱟᱜ ᱚᱲᱟᱜ ᱫᱩᱣᱟᱹᱨ ᱫᱚ ᱨᱟᱹᱥᱠᱟᱹ ᱨᱮᱵᱚ ᱛᱟᱦᱮᱱᱟ᱾ ᱚᱱᱟᱜᱤᱧ ᱢᱮᱱᱟ, ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱵᱚᱭᱦᱟ ᱢᱤᱥᱤ ᱠᱚ, ᱩᱭᱦᱟᱹᱨ ᱨᱮᱭᱟᱜ ᱫᱤᱱ ᱠᱟᱱᱟ, ᱛᱮᱦᱮᱧ ᱡᱩᱢᱤᱫ ᱨᱮᱭᱟᱜ ᱫᱤᱱ ᱠᱟᱱᱟ᱾ ᱟᱨ ᱚᱱᱟ ᱜᱮ ᱪᱟᱨᱪᱟᱭ ᱢᱟ, ᱪᱮᱫ ᱞᱮᱠᱟ ᱰᱩᱝᱨᱤ ᱨᱮ ᱯᱷᱩᱴᱵᱚᱞ ᱮᱱᱮᱡ ᱦᱩᱭᱱᱟ, ᱡᱚᱛᱚ ᱜᱮᱠᱚ ᱮᱱᱮᱡᱟ ᱟᱨ ᱡᱚᱛᱚ ᱜᱮᱠᱚ ᱡᱟᱣᱨᱟᱜᱼᱟ᱾ ᱟᱨ ᱢᱤᱫᱴᱮᱱ ᱩᱭᱦᱟᱹᱨ ᱛᱟᱦᱮᱱ ᱢᱟ ᱡᱮ ᱦᱤᱡᱩᱜ ᱠᱟᱱ ᱫᱤᱱ ᱟᱵᱚᱣᱟᱜ ᱟᱲᱟᱝ ᱡᱩᱫᱤ ᱵᱟᱧᱪᱟᱣ ᱨᱮᱭᱟᱜ ᱦᱮᱱᱟᱜᱼᱟ, ᱮᱱᱠᱷᱟᱱ ᱦᱟᱱᱮ ᱩᱭᱦᱟᱹᱨ ᱯᱮ, ᱰᱟᱲ ᱯᱩᱥ ᱠᱷᱚᱱ ᱚᱞ ᱪᱤᱠᱤ ᱥᱟᱨᱮ ᱛᱮᱨᱟᱝ ᱞᱟᱜᱼᱟ, ᱦᱟᱱᱮ ᱵᱮᱝᱜᱚᱞ ᱨᱮ ᱞᱟᱴᱷᱟᱭᱮᱱᱟ᱾ ᱚᱠᱚᱭ? ᱯᱚᱱᱰᱤᱛ ᱨᱚᱜᱷᱩᱱᱟᱛᱷ ᱢᱩᱨᱢᱩ᱾ ᱚᱞ ᱪᱤᱠᱤ ᱤᱛᱟᱹ ᱮᱨ ᱠᱮᱭᱟ᱾ ᱚᱱᱟ ᱫᱚ ᱚᱠᱚᱭ ᱡᱚᱛᱚᱱ ᱦᱩᱭᱩᱜᱼᱟ? ᱟᱵᱚ᱾ ᱚᱱᱟᱜᱤᱧ ᱢᱮᱱᱟ, ᱱᱚᱣᱟ ᱟᱹᱛᱩ ᱫᱚ ᱵᱟᱝᱟ, ᱯᱩᱨᱟᱹ ᱡᱷᱟᱲᱠᱷᱚᱸᱰ ᱯᱚᱱᱚᱛ ᱨᱮ ᱚᱞ ᱪᱤᱠᱤ ᱵᱚ ᱯᱟᱥᱱᱟᱣᱟ ᱟᱨ ᱟᱵᱚᱣᱟᱜ ᱯᱟᱦᱪᱟᱱ ᱵᱚ ᱫᱚᱦᱚᱭᱟ᱾ ᱚᱱᱮ 15 ᱚᱠᱴᱳᱵᱚᱨ ᱨᱮ ᱢᱟᱹᱡᱷᱤ ᱢᱟᱱᱠᱤ ᱢᱩᱱᱰᱟ ᱚᱱᱟ ᱞᱟᱹᱜᱤᱫ ᱛᱮ ᱵᱚᱲᱟ ᱜᱚᱲᱟ ᱠᱷᱚᱱ ᱞᱤᱧ ᱦᱟᱨᱟ ᱡᱷᱟᱱᱰᱤ ᱞᱤᱧ ᱮᱢᱟ ᱠᱚᱣᱟ᱾ ᱟᱨ ᱡᱤᱞᱟᱹ ᱛᱮᱠᱚ ᱪᱟᱞᱟᱜᱼᱟ ᱟᱨ ᱟᱵᱚᱣᱟᱜ ᱦᱟᱥᱟ ᱵᱷᱟᱥᱟ ᱨᱮᱭᱟᱜ ᱠᱟᱛᱷᱟ ᱦᱩᱭᱩᱜᱼᱟ᱾ DC ᱵᱤᱜᱽᱜᱟᱯᱚᱱ ᱠᱚ ᱮᱢᱟᱭᱟ, ᱟᱵᱚᱣᱟᱜ ᱥᱚᱢᱟᱡᱽ ᱪᱮᱫ ᱞᱮᱠᱟ, ᱟᱵᱚᱣᱟᱜ ᱯᱟᱦᱪᱟᱱ ᱵᱮᱱᱟᱣ ᱦᱩᱭᱩᱜᱼᱟ᱾ ᱚᱱᱟᱜᱤᱧ ᱢᱮᱱᱟ, ᱟᱵᱚ ᱱᱚᱰᱮᱱᱤᱡ ᱢᱟᱹᱞᱤᱠ ᱢᱩᱞᱵᱟᱥᱤ ᱠᱟᱱᱟ ᱵᱚ᱾ ᱟᱵᱚ ᱫᱤᱭᱮᱛᱮ, ᱠᱟᱨᱟᱢ ᱥᱮᱵᱟ ᱫᱤᱭᱮᱛᱮ ᱱᱚᱣᱟ ᱵᱞᱚᱠ ᱛᱮᱭᱟᱨ ᱟᱠᱟᱱᱟ, ᱛᱷᱟᱱᱟ ᱛᱮᱭᱟᱨ ᱟᱠᱟᱱᱟ᱾ ᱩᱱᱠᱩ ᱢᱟᱹᱱᱢᱤ ᱠᱟᱱᱟ ᱠᱚ᱾ ᱯᱩᱞᱤᱥ ᱦᱚᱸ ᱢᱟᱹᱱᱢᱤ ᱠᱟᱱ ᱜᱮᱭᱟ, ᱵᱞᱚᱠ ᱨᱤᱱᱤᱡ ᱯᱚᱫᱟᱫᱷᱤᱠᱟᱨᱤ ᱦᱚᱸ ᱢᱟᱹᱱᱢᱤ ᱠᱟᱱᱟ᱾ ᱟᱞᱚ ᱵᱚᱛᱚᱨᱚᱜ ᱢᱟ᱾ ᱟᱵᱚᱣᱟᱜ ᱥᱚᱢᱟᱡᱽ ᱨᱮ ᱡᱟᱦᱟᱸᱭ ᱫᱷᱟᱨᱟ 33, ᱫᱷᱟᱨᱟ 166, ᱫᱷᱟᱨᱟ 323 ᱡᱩᱫᱤ ᱩᱭᱦᱟᱹᱨ ᱛᱟᱦᱮᱱᱟ, ᱵᱟᱲᱟᱭ ᱛᱟᱦᱮᱱᱟ, ᱮᱱᱠᱷᱟᱱ ᱫᱚ ᱵᱚᱭᱦᱟ ᱢᱤᱥᱤ ᱠᱚ ᱚᱠᱚᱭ ᱦᱚᱸ ᱞᱩᱰᱩ ᱞᱩᱰᱩ ᱦᱚᱸ ᱵᱟᱭ ᱠᱚᱭᱚᱜ ᱫᱟᱲᱮᱭᱟᱜ ᱠᱟᱱᱟ᱾ ᱟᱵᱚᱣᱟᱜ ᱠᱟᱹᱱᱩᱱ ᱦᱮᱱᱟᱜᱼᱟ, ᱟᱵᱚᱣᱟᱜ ᱥᱚᱝᱵᱤᱫᱷᱟᱱ ᱨᱮ ᱦᱮᱱᱟᱜᱼᱟ ᱪᱮ ᱵᱟᱝ? ᱚᱱᱟ ᱞᱟᱹᱜᱤᱫ ᱛᱮᱦᱮᱧ ᱪᱮᱫ ᱞᱮᱠᱟ ᱠᱨᱟᱱᱛᱤ ᱵᱚ ᱩᱫᱩᱜ ᱜᱮᱭᱟ᱾ ᱞᱟᱦᱟᱜ ᱢᱮ, ᱛᱚᱵᱮ ᱮᱱᱟᱝ ᱟᱢᱟᱜ ᱢᱟᱹᱱᱡᱤᱞ ᱧᱟᱢᱚᱜᱼᱟ᱾ ᱟᱨ ᱡᱩᱢᱤᱫ ᱨᱮᱜᱮ ᱫᱟᱲᱮ, ᱡᱩᱢᱤᱫ ᱵᱟᱝᱠᱷᱟᱱ ᱵᱚᱭᱦᱟ ᱢᱤᱥᱤ ᱠᱚ ᱟᱵᱚᱣᱟᱜ ᱯᱟᱦᱪᱟᱱ ᱵᱟᱹᱱᱩᱜᱼᱟ᱾ ᱮᱱᱮᱡ ᱥᱮᱨᱮᱧ ᱟᱵᱚᱣᱟᱜ ᱠᱟᱱᱟ, ᱚᱱᱟ ᱟᱞᱚ ᱢᱟᱞᱚᱴᱚᱜ ᱢᱟ᱾ ᱮᱱᱮᱡ ᱥᱮᱨᱮᱧ ᱦᱩᱭᱩᱜ ᱢᱟ ᱟᱠᱷᱲᱟ ᱨᱮ᱾ ᱤᱱᱟᱹᱜ ᱜᱮ ᱢᱮᱱ ᱠᱟᱛᱮ᱾